ᱤᱧ ᱥᱮᱫ ᱠᱷᱚᱱ ᱢᱟᱱᱚᱛ ᱡᱚᱦᱟᱨ᱾ ᱱᱚᱰᱮᱧ ᱦᱮᱡ ᱠᱟᱱᱟ ᱛᱟᱞᱡᱷᱟᱨᱤ ᱯᱨᱚᱠᱷᱚᱸᱰ, ᱛᱟᱞᱡᱷᱟᱨᱤ ᱛᱷᱟᱱᱟ᱾ ᱟᱫᱚ ᱱᱚᱰᱮ ᱠᱩᱞᱤ ᱫᱟᱲᱮᱭᱟᱠᱚ ᱵᱚ ᱪᱮᱫ ᱞᱟᱹᱜᱤᱫ ᱱᱚᱰᱮ ᱠᱚ ᱦᱮᱡ ᱠᱟᱱᱟ, ᱜᱚᱜᱚ ᱡᱚᱱᱟ, ᱵᱟᱵᱟ ᱡᱚᱱᱟ ᱠᱚ, ᱥᱮ ᱥᱟᱱᱟᱢ ᱟᱛᱳ ᱨᱮᱱ ᱦᱚᱲ, ᱥᱮ ᱥᱳᱞᱳ ᱟᱱᱟ ᱨᱮ ᱛᱤᱱᱟᱹᱜ ᱱᱚᱰᱮ ᱛᱷᱟᱱᱟ ᱨᱮ ᱪᱮᱫ ᱠᱚ ᱜᱟᱞᱢᱟᱨᱟᱣ ᱠᱮᱫᱟ, ᱚᱱᱟ ᱵᱚ ᱱᱩᱠᱩ ᱴᱷᱮᱱ ᱵᱚ ᱠᱩᱞᱤ ᱡᱚᱝᱟ ᱪᱮᱫ ᱠᱚ ᱱᱚᱰᱮ ᱠᱚ ᱜᱟᱞᱢᱟᱨᱟᱣ ᱠᱟᱫᱟ᱾ ᱱᱚᱸᱰᱮ ᱫᱚ ᱟᱞᱮ ᱫᱚ ᱪᱩᱴᱤᱵᱩᱲᱤᱭᱟᱹᱢᱟᱨᱤ ᱠᱷᱚᱱ ᱞᱮ ᱦᱮᱡ ᱠᱟᱱᱟ, ᱱᱚᱸᱰᱮ ᱛᱷᱟᱱᱟ ᱛᱮᱞᱮ ᱦᱮᱡ ᱞᱮᱱᱟ᱾ ᱟᱫᱚ ᱱᱤᱭᱟᱹ ᱜᱮ ᱜᱟᱞᱢᱟᱨᱟᱣ ᱫᱚ ᱦᱩᱭᱱᱟ ᱠᱤ ᱱᱚᱣᱟ ᱡᱟᱭᱜᱟ ᱠᱚ ᱵᱤᱥᱚᱭ ᱛᱮ, ᱵᱚᱞᱮ ᱵᱤᱱᱟᱹ ᱵᱩᱡᱷᱟᱹᱣ ᱠᱚ ᱟᱹᱠᱷᱨᱤᱧᱮᱫ ᱠᱟᱱ ᱛᱟᱦᱮᱱᱟ, ᱟᱫᱚ ᱵᱟᱞᱮ ᱟᱹᱠᱷᱨᱤᱧ ᱦᱚᱪᱚᱣᱟᱜ ᱠᱟᱱᱟ ᱱᱤᱛᱚᱜ ᱫᱚ ᱡᱟᱭᱜᱟ ᱟᱹᱠᱷᱨᱤᱧ ᱞᱟᱹᱜᱤᱫ ᱫᱚ᱾ ᱟᱪᱪᱷᱟ ᱜᱚᱜᱚ, ᱢᱤᱫᱴᱮᱡ ᱠᱟᱛᱷᱟ ᱠᱩᱞᱤ ᱨᱮᱭᱟᱜ ᱠᱟᱱᱟ, ᱚᱱᱟ ᱡᱟᱭᱜᱟ ᱫᱚ ᱛᱤᱱᱟᱹᱜ ᱫᱤᱱ ᱨᱮ ᱟᱹᱠᱷᱨᱤᱧ ᱠᱟᱱ ᱛᱟᱦᱮᱱᱟ? ᱤᱧ ᱦᱚᱸ ᱵᱟᱹᱧ ᱵᱟᱰᱟᱭᱟ, ᱵᱟᱠᱚ ᱞᱟᱹᱭᱟ ᱛᱷᱚ, ᱵᱤᱱᱟᱹ ᱵᱩᱡᱷᱟᱹᱣ ᱫᱚᱠᱚ ᱟᱹᱠᱷᱨᱤᱧ ᱫᱟ ᱛᱷᱚ᱾ ᱟᱫᱚ ᱛᱤᱱᱟᱹᱜ ᱫᱤᱱ ᱨᱮᱠᱚ ᱟᱹᱠᱷᱨᱤᱧ ᱠᱟᱜ ᱛᱟᱦᱮᱱᱟ, ᱵᱟᱠᱚ ᱟᱹᱠᱷᱨᱤᱧ ᱠᱟᱜ ᱛᱟᱦᱮᱱᱟ, ᱟᱫᱚ ᱚᱱᱟ ᱜᱮᱞᱮ ᱢᱮᱛᱟ ᱠᱚ ᱠᱟᱱᱟ, ᱟᱞᱚᱯᱮ ᱟᱹᱠᱷᱨᱤᱧᱟ ᱜᱮᱨ ᱟᱹᱫᱤᱵᱟᱹᱥᱤ ᱴᱷᱮᱡ ᱫᱚ᱾ ᱟᱯᱱᱟ ᱦᱚᱲ ᱜᱮ, ᱟᱯᱱᱟ ᱡᱟᱹᱛ ᱜᱮ ᱵᱷᱟᱨᱱᱟ ᱵᱷᱟᱨᱱᱟ ᱛᱮ ᱮᱢᱟᱣ ᱠᱚᱯᱮ᱾ ᱟᱨ ᱰᱷᱮᱨ ᱥᱚᱢᱚᱥᱥᱟ ᱠᱟᱱ ᱠᱷᱟᱡ ᱫᱚ, ᱟᱨ ᱛᱷᱚᱲᱟ ᱥᱚᱢᱚᱥᱥᱟ ᱠᱟᱱ ᱠᱷᱟᱡ ᱫᱚ ᱠᱩᱪ ᱵᱮᱵᱚᱥᱛᱷᱟ ᱞᱟᱜᱟᱣ ᱦᱩᱭᱩᱜᱼᱟ᱾ ᱦᱮᱸ, ᱵᱮᱵᱚᱥᱛᱷᱟ ᱞᱟᱜᱟᱣ᱾ ᱥᱚᱨᱮᱱ ᱠᱟᱱ ᱛᱤᱧᱟᱹ᱾ ᱟᱨ ᱮᱵᱷᱮᱱ ᱟᱠᱷᱲᱟ ᱡᱟᱜᱽᱣᱟᱨ ᱵᱟᱹᱭᱥᱤ ᱠᱮ ᱢᱟᱫᱷᱭᱚᱢ ᱛᱮᱧ ᱦᱮᱡ ᱟᱠᱟᱱ ᱱᱚᱰᱮ᱾ ᱟᱨ ᱥᱟᱶ ᱥᱚᱸᱜᱮ ᱛᱮ ᱡᱚᱛᱚ ᱠᱚ ᱦᱮᱡ ᱟᱠᱟᱱ ᱜᱟᱫᱮᱞ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱱᱚᱜᱼᱚᱭ ᱛᱮᱦᱮᱧ ᱚᱠᱟ ᱚᱡᱟᱹᱛ ᱨᱮ ᱡᱟᱭᱜᱟ ᱠᱚ ᱟᱹᱠᱷᱨᱤᱧᱮᱫ ᱠᱟᱱ, ᱚᱱᱟ ᱵᱚᱱᱫᱚᱭ ᱞᱟᱹᱜᱤᱫ ᱞᱮ ᱦᱮᱡ ᱟᱠᱟᱱᱟ᱾ ᱟᱨ ᱡᱮᱢᱚᱱ ᱱᱤᱝᱠᱟ ᱜᱮ ᱦᱟᱨ ᱡᱟᱭᱜᱟ, ᱦᱟᱨ ᱪᱷᱮᱛᱨᱚ ᱨᱮ ᱫᱟᱬᱟᱱ ᱠᱟᱱᱟ ᱮᱵᱷᱮᱱ ᱟᱠᱷᱲᱟ ᱡᱟᱜᱽᱣᱟᱨ ᱵᱟᱹᱭᱥᱤ, ᱚᱠᱟ ᱠᱚ ᱢᱮᱛᱟᱜ ᱢᱟᱹᱡᱷᱤ ᱵᱟᱹᱭᱥᱤ᱾ ᱟᱞᱮ ᱫᱚ ᱯᱮᱭᱟ ᱢᱩᱫᱽᱫᱟ ᱨᱮᱞᱮ ᱜᱟᱞᱢᱟᱨᱟᱜ ᱠᱟᱱᱟ᱾ ᱚᱛ ᱦᱟᱥᱟ ᱡᱟᱭᱜᱟ ᱡᱩᱢᱤ ᱯᱚᱨᱡᱟᱹ ᱴᱷᱮᱱ ᱵᱟᱵᱚ ᱟᱹᱠᱷᱨᱤᱧᱟ᱾ ᱚᱠᱚᱭ ᱦᱟᱨᱟ ᱜᱚᱫᱚᱜ ᱡᱩᱣᱟᱹᱱ ᱠᱩᱲᱤ ᱯᱚᱨᱡᱟᱹ ᱴᱷᱮᱱ ᱵᱟᱵᱚ ᱡᱟᱶᱟᱭ ᱦᱚᱪᱚ ᱠᱚᱣᱟ᱾ ᱟᱜᱟᱨ ᱠᱚ ᱡᱟᱶᱟᱭᱚᱜ ᱠᱷᱟᱡ, ᱡᱟᱶᱟᱭ ᱦᱚᱪᱚ ᱜᱮᱠᱚ, ᱠᱳᱭ ᱫᱤᱠᱠᱟᱛ ᱵᱟᱹᱱᱩᱜᱼᱟ᱾ ᱩᱱᱠᱩ ᱟᱵᱚᱣᱟᱜ ᱦᱚᱠ ᱚᱫᱷᱤᱠᱟᱨᱤ ᱵᱟᱵᱚ ᱮᱢᱟ ᱠᱚᱣᱟ᱾ ᱪᱮᱫᱟᱜ ᱮᱱᱛᱮ ᱛᱮᱦᱮᱧ ᱟᱵᱚᱨᱮᱱ ᱵᱟᱹᱦᱩ ᱠᱚ ᱦᱤᱡᱩᱜ ᱠᱟᱱᱟ, ᱩᱱᱠᱩᱣᱟᱜ ᱚᱫᱷᱤᱠᱟᱨ ᱠᱚᱲᱟᱢ ᱨᱮ ᱫᱮᱡ ᱠᱟᱛᱮ, ᱞᱮᱵᱮᱫ ᱠᱟᱛᱮ ᱩᱱᱠᱩ ᱡᱤᱞᱟ ᱯᱚᱨᱤᱥᱚᱫ ᱯᱚᱫ ᱞᱟᱹᱜᱤᱫ ᱠᱚ ᱛᱤᱸᱜᱩᱜ ᱠᱟᱱᱟ ᱟᱨ ᱟᱵᱚ ᱟᱨᱟᱠᱥᱚᱱ ᱠᱚ ᱨᱮᱡ ᱮᱫ ᱵᱚᱱᱟ᱾ ᱟᱨ ᱛᱤᱥᱨᱟ ᱢᱩᱫᱽᱫᱟ ᱫᱚ ᱚᱠᱟ ᱠᱟᱱᱟ? ᱵᱚᱞᱮ ᱧᱤᱫᱟᱹ ᱨᱟᱛᱨᱤ ᱢᱮᱞᱟ ᱚᱠᱟ ᱫᱤᱱᱟᱡᱽᱯᱩᱨ ᱦᱩᱭᱩᱜ ᱠᱟᱱ, ᱱᱤᱭᱟᱹ ᱫᱤᱱᱟᱡᱽᱯᱩᱨ ᱵᱚᱱ ᱵᱚᱱᱫᱟ᱾ ᱪᱮᱫᱟᱜ ᱮᱱᱛᱮ ᱵᱟᱲᱟᱭ ᱜᱮᱭᱟᱵᱚᱱ ᱟᱵᱚ ᱦᱚᱲ ᱦᱚᱯᱚᱱ ᱵᱚᱞᱮ ᱟᱹᱰᱤ ᱠᱚᱪᱞᱚᱱ ᱨᱮᱵᱚᱱ ᱛᱟᱦᱮᱱ ᱠᱟᱱᱟ᱾ ᱛᱮᱦᱮᱧ ᱢᱮᱞᱟ ᱴᱷᱮᱞᱟ ᱦᱟᱨᱮᱠ ᱡᱟᱭᱜᱟ ᱵᱚᱱ ᱧᱮᱞ ᱮᱫᱟ, ᱚᱠᱟ ᱫᱚ ᱫᱚᱨᱢᱟ ᱪᱷᱟᱛᱟ ᱨᱮ ᱢᱤᱫᱴᱮᱱ 14 ᱥᱟᱞ ᱨᱮᱱ ᱠᱩᱲᱤ ᱠᱚ ᱨᱮᱯ ᱠᱮᱫᱮᱭᱟ, ᱵᱚᱞᱟᱛᱠᱟᱨ, ᱯᱷᱮᱨ ᱡᱟᱭᱜᱟ ᱡᱟᱭᱜᱟ ᱨᱮ ᱚᱱᱠᱟᱱ ᱚᱱᱠᱟᱱ ᱥᱚᱢᱚᱥᱥᱟ ᱦᱩᱭᱩᱜ ᱠᱟᱱᱟ, ᱚᱠᱟ ᱫᱚ ᱢᱮᱞᱟ ᱨᱮ ᱪᱟᱞᱟᱣ ᱠᱟᱱᱟ, ᱜᱟᱹᱰᱭᱟᱹ ᱨᱮ ᱛᱩᱯᱩ ᱟᱠᱟᱫᱮᱭᱟ, ᱚᱠᱚᱭ ᱫᱚ ᱨᱮᱞ ᱯᱟᱴᱨᱤ ᱵᱟᱜᱮ ᱨᱮᱠᱚ ᱜᱤᱛᱤᱡ ᱟᱠᱟᱫᱮᱭᱟ᱾ ᱚᱱᱮ ᱚᱱᱟ ᱠᱚ ᱥᱚᱢᱚᱥᱥᱟ ᱤᱭᱟᱹ ᱠᱟᱛᱮ ᱛᱮᱦᱮᱧ ᱟᱞᱮ ᱛᱷᱟᱱᱟ, ᱛᱟᱞᱤᱦᱟᱨᱤ ᱛᱷᱟᱱᱟ ᱞᱮ ᱦᱮᱡ ᱟᱠᱟᱱᱟ᱾ ᱟᱨ ᱵᱚᱞᱮ ᱡᱟᱭᱜᱟ ᱡᱩᱢᱤ ᱟᱨ ᱛᱤᱱᱟᱹᱜ ᱢᱩᱫᱽᱫᱟ ᱢᱮᱱᱟᱜ ᱛᱟᱞᱮᱭᱟ, ᱟᱞᱮ ᱫᱚ ᱱᱤᱭᱟᱹ ᱢᱩᱫᱽᱫᱟ ᱨᱮᱜᱮ ᱞᱮ ᱠᱟᱹᱢᱤᱭᱟ᱾ ᱟᱨ ᱡᱟᱦᱟᱸᱭ ᱵᱚᱞᱮ ᱵᱟᱞᱮ ᱮᱢᱟ ᱠᱚᱣᱟ ᱟᱞᱮᱭᱟᱜ ᱡᱟᱭᱜᱟ ᱫᱚ, ᱟᱨ ᱛᱤᱱᱟᱹᱜ ᱠᱚ ᱟᱹᱠᱷᱨᱤᱧ ᱠᱟᱜ, ᱩᱱᱠᱩ ᱦᱚᱸᱞᱮ ᱜᱚᱲᱚ ᱟᱠᱚ ᱠᱟᱱᱟ᱾ ᱦᱮᱸ, ᱢᱟ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱛᱟᱵᱚᱱᱟ᱾ ᱛᱮᱦᱮᱧ ᱪᱮᱫ ᱯᱷᱟᱭᱥᱟᱞᱟ ᱦᱩᱭᱱᱟ? ᱛᱮᱦᱮᱧ ᱯᱷᱟᱭᱥᱟᱞᱟ ᱮᱢ ᱠᱮᱫᱟᱭ ᱵᱚᱞᱮ ᱵᱚᱞᱮ ᱚᱠᱟ ᱡᱟᱭᱜᱟ ᱟᱹᱠᱷᱨᱤᱧ ᱟᱠᱟᱱ, ᱚᱱᱟ ᱡᱟᱭᱜᱟ ᱨᱮ ᱚᱲᱟᱜ ᱵᱟᱞᱮ ᱵᱮᱱᱟᱣ ᱦᱚᱪᱚᱣᱟᱜᱼᱟ᱾ ᱟᱨ ᱛᱤᱱᱟᱹᱜ ᱟᱹᱠᱷᱨᱤᱧ ᱟᱠᱟᱱ, ᱚᱱᱟ ᱢᱟᱹᱡᱷᱤ ᱵᱩᱲᱦᱤ ᱥᱟᱶᱛᱮ ᱛᱷᱟᱱᱟ ᱯᱨᱚᱵᱷᱟᱨᱤ ᱩᱱᱤ ᱢᱮᱱ ᱠᱮᱫᱟ, ᱵᱚᱞᱮ ᱡᱚ ᱟᱹᱠᱷᱨᱤᱧ ᱠᱟᱱ, ᱟᱜᱟᱨ ᱚᱱᱟᱨᱮ ᱯᱨᱚᱫᱷᱟᱱ ᱥᱤᱜᱽᱱᱮᱪᱟᱨ ᱵᱟᱭ ᱥᱤᱜᱽᱱᱮᱪᱟᱨ ᱠᱟᱜ, ᱟᱜᱟᱨ ᱥᱤᱜᱽᱱᱮᱪᱟᱨ ᱠᱟᱜ ᱠᱷᱟᱡ ᱨᱮᱦᱚᱸ, ᱚᱸᱰᱮ ᱠᱷᱚᱡ ᱵᱚᱧᱪᱤᱛ ᱠᱚᱣᱟ, ᱩᱱᱠᱩ ᱵᱚᱱ ᱞᱟᱜᱟ ᱠᱚᱣᱟ, ᱱᱤᱭᱟᱹ ᱜᱮ ᱨᱚᱲ ᱠᱟᱜᱼᱟ᱾ ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱪᱷᱳᱴᱳ ᱦᱟᱸᱥᱫᱟ ᱟᱨ ᱪᱷᱳᱴᱤ ᱵᱟᱜᱤᱭᱟᱢᱟᱨᱤ ᱨᱮᱱ, ᱪᱷᱳᱴᱤ ᱵᱟᱜᱤᱭᱟᱢᱟᱨᱤ᱾ ᱯᱨᱚᱠᱷᱚᱸᱰ ᱫᱚ ᱛᱟᱞᱡᱷᱟᱨᱤ ᱯᱟᱲᱟᱜ ᱠᱟᱱ ᱛᱟᱞᱮᱭᱟ, ᱟᱨ ᱛᱷᱟᱱᱟ ᱦᱚᱸ ᱛᱟᱞᱡᱷᱟᱨᱤ᱾ ᱟᱫᱚ ᱟᱞᱮ ᱛᱮᱦᱮᱧ 16 ᱟᱱᱟ ᱨᱟᱹᱭᱭᱟᱹᱛ ᱟᱞᱮ ᱞᱮ ᱦᱮᱡ ᱟᱠᱟᱱᱟ ᱪᱷᱳᱴᱤ ᱵᱟᱜᱤᱭᱟᱢᱟᱨᱤ ᱠᱷᱚᱡ ᱡᱟᱭᱜᱟ ᱵᱤᱥᱚᱭ ᱛᱮ, ᱚᱠᱟ ᱫᱚ ᱡᱟᱭᱜᱟ ᱠᱚ ᱟᱹᱠᱷᱨᱤᱧ ᱞᱮᱫ᱾ ᱟᱫᱚ ᱚᱱᱟ ᱞᱮ ᱨᱤᱠᱟᱵᱷᱟᱨᱤ ᱠᱮᱫᱟ, ᱡᱟᱹᱱᱤᱡ ᱚᱱᱟ ᱡᱟᱭᱜᱟ ᱨᱮ ᱯᱚᱨᱡᱤᱛ ᱮ ᱦᱟᱛᱟᱣ ᱞᱮᱫᱟ᱾ ᱟᱫᱚ ᱚᱱᱟ ᱡᱟᱭᱜᱟ ᱫᱚ ᱱᱤᱛᱚᱜ ᱫᱚ ᱩᱱᱤ ᱯᱚᱨᱡᱤᱛ ᱫᱚ ᱵᱟᱞᱮ ᱮᱢᱟᱣᱟᱭᱟ᱾ ᱟᱛᱳ ᱨᱮᱱ ᱜᱮ ᱡᱩᱫᱤ ᱡᱟᱦᱟᱸᱭ ᱢᱮᱱᱟᱜ ᱠᱚ ᱠᱷᱟᱡ ᱩᱱᱠᱩ ᱞᱮ ᱮᱢᱟᱣ ᱠᱚᱣᱟ, ᱮᱱᱦᱚᱸ ᱯᱚᱨᱡᱤᱛ ᱴᱷᱮᱱ ᱫᱚ ᱵᱟᱞᱮ ᱟᱹᱠᱷᱨᱤᱧ ᱦᱚᱪᱚᱣᱟ᱾ ᱯᱚᱨᱡᱤᱛ ᱴᱷᱮᱱ ᱠᱤᱨᱤᱧ ᱟᱹᱠᱷᱨᱤᱧ ᱜᱮ ᱟᱞᱮ ᱟᱛᱳ ᱨᱮ ᱯᱷᱚᱭᱥᱟᱞᱟ ᱠᱟᱛᱮ ᱞᱮ ᱵᱚᱱᱫ ᱠᱟᱜᱼᱟ, ᱵᱚᱞᱮ ᱵᱟᱞᱮ ᱟᱹᱠᱷᱨᱤᱧ ᱦᱚᱪᱚᱭᱟ᱾ ᱚᱱᱟ ᱢᱟᱢᱞᱟ ᱨᱮᱞᱮ ᱦᱮᱡ ᱞᱮᱱᱟ᱾ ᱟᱪᱪᱷᱟ, ᱢᱤᱫ ᱠᱟᱛᱷᱟᱧ ᱠᱩᱞᱤ ᱢᱮᱭᱟ, ᱞᱟᱦᱟᱛᱮ ᱟᱨᱦᱚᱸ ᱚᱱᱠᱟ ᱜᱮ ᱟᱹᱠᱷᱨᱤᱧ ᱵᱟᱲᱟ ᱟᱠᱟᱱ ᱛᱟᱦᱮᱱᱟ ᱥᱮ ᱵᱟᱝ ᱟᱹᱠᱷᱨᱤᱧ ᱵᱟᱲᱟ ᱟᱠᱟᱱᱟ? ᱞᱟᱦᱟ ᱫᱚᱠᱚ ᱟᱹᱠᱷᱨᱤᱧ ᱵᱟᱲᱟ ᱟᱠᱟᱫ ᱛᱟᱦᱮᱸ ᱜᱮᱭᱟ ᱠᱩᱪ ᱦᱚᱲ ᱵᱚᱞᱮ, ᱟᱫᱚ ᱚᱱᱟ ᱤᱭᱟᱹ ᱛᱮᱜᱮ ᱞᱮ ᱧᱮᱞ ᱮᱫᱟ ᱡᱟᱭᱜᱟ ᱟᱹᱠᱷᱨᱤᱧ ᱠᱟᱛᱮ ᱵᱚᱞᱮ ᱠᱳᱭ ᱯᱨᱚᱯᱷᱤᱴ ᱵᱟᱝ ᱦᱩᱭᱩᱜ ᱠᱟᱱᱟ᱾ ᱯᱟᱹᱦᱤᱞ ᱦᱚᱲ ᱦᱚᱯᱚᱱ ᱚᱠᱟ ᱞᱮᱠᱟ ᱡᱟᱭᱜᱟ ᱠᱚ ᱟᱹᱠᱷᱨᱤᱧ ᱮᱫᱟ, ᱜᱟᱹᱰᱤ ᱠᱚ ᱦᱟᱛᱟᱣ ᱮᱫᱟ, ᱚᱲᱟᱜ ᱫᱟᱠᱚ, ᱪᱮᱫ ᱚᱲᱟᱜ ᱵᱟᱝ ᱵᱟᱹᱲᱤᱡᱚᱜᱼᱟ? ᱵᱟᱹᱲᱤᱡᱚᱜᱼᱟ᱾ ᱜᱟᱹᱰᱤ ᱠᱚ ᱦᱟᱛᱟᱣ ᱮᱫᱟ, ᱪᱮᱫ ᱜᱟᱹᱰᱤ ᱵᱟᱝ ᱵᱟᱹᱲᱤᱡᱚᱜᱼᱟ? ᱵᱟᱹᱲᱤᱡᱚᱜᱼᱟ, ᱞᱮᱠᱤᱱ ᱡᱟᱭᱜᱟ ᱛᱷᱚᱨ ᱪᱟᱞᱟᱜ ᱠᱟᱱᱟ ᱛᱤ ᱠᱷᱚᱡ᱾ ᱟᱨ ᱟᱵᱚᱣᱟᱜ ᱡᱟᱭᱜᱟ ᱢᱮᱱᱟᱜᱼᱟ ᱛᱚ ᱟᱵᱚᱣᱟᱜ ᱵᱷᱟᱥᱟ ᱢᱮᱱᱟᱜᱼᱟ, ᱟᱵᱚᱣᱟᱜ ᱵᱷᱟᱥᱟ ᱢᱮᱱᱟᱜᱼᱟ ᱛᱚ ᱟᱵᱚᱣᱟᱜ ᱟᱹᱨᱤᱪᱟᱹᱞᱤ, ᱰᱚᱵᱚᱜ ᱡᱚᱦᱟᱨ, ᱱᱮᱣᱛᱟ ᱪᱷᱟᱹᱴᱭᱟᱹᱨ, ᱵᱟᱯᱞᱟ ᱵᱤᱦᱟᱹ ᱡᱚᱛᱚ ᱢᱮᱱᱟᱜᱼᱟ᱾ ᱟᱨ ᱟᱵᱚᱣᱟᱜ ᱡᱟᱭᱜᱟ ᱡᱩᱫᱤ ᱟᱫ ᱮᱱ, ᱛᱚ ᱟᱵᱚ ᱦᱚᱸᱵᱚᱱ ᱟᱫᱚᱜᱼᱟ, ᱟᱵᱚᱣᱟᱜ ᱵᱷᱟᱥᱟ ᱟᱫᱚᱜᱼᱟ, ᱟᱵᱚᱣᱟᱜ ᱥᱚᱝᱥᱠᱨᱤᱛᱤ ᱟᱫᱚᱜᱼᱟ, ᱟᱵᱚᱣᱟᱜ ᱠᱟᱞᱪᱟᱨᱟᱞ ᱟᱫᱚᱜᱼᱟ, ᱟᱵᱚᱣᱟᱜ ᱚᱠᱟ ᱰᱚᱵᱚᱜ ᱡᱚᱦᱟᱨ ᱠᱟᱱᱟ, ᱱᱮᱣᱛᱟ ᱪᱷᱟᱹᱴᱭᱟᱹᱨ ᱠᱟᱱᱟ, ᱡᱚᱛᱚ ᱟᱫᱚᱜ ᱛᱟᱵᱚᱱᱟ᱾ ᱟᱵᱚ ᱟᱪᱪᱷᱟ, ᱢᱤᱫ ᱠᱟᱛᱷᱟ ᱨᱮᱧ ᱠᱩᱞᱤ ᱢᱮᱭᱟ᱾ ᱱᱚᱰᱮ ᱟᱯᱮ ᱛᱷᱟᱱᱟ ᱯᱨᱚᱵᱷᱟᱨᱤ ᱥᱚᱸᱜᱮ ᱪᱮᱫ ᱯᱮ ᱜᱟᱞᱢᱟᱨᱟᱣ ᱠᱮᱫᱟ? ᱛᱷᱟᱱᱟ ᱯᱨᱚᱵᱷᱟᱨᱤ ᱫᱚ ᱱᱚᱣᱟ ᱜᱮ ᱢᱮᱱ ᱠᱮᱫᱟ ᱡᱮ ᱵᱚᱞᱮ ᱯᱚᱨᱡᱤᱛ ᱨᱮ ᱵᱟᱝ ᱟᱹᱠᱷᱨᱤᱧᱚᱜᱼᱟ ᱟᱯᱮᱭᱟᱜ ᱡᱟᱭᱜᱟ ᱦᱚᱸ, ᱱᱚᱣᱟ ᱦᱚᱸ ᱥᱚᱝᱵᱤᱫᱷᱟᱱ ᱨᱮ ᱚᱞ ᱠᱟᱱᱟ᱾ ᱵᱚᱞᱮ ᱚᱠᱟ ᱦᱟᱭᱠᱳᱨᱴ ᱟᱜ ᱡᱟᱡᱽᱢᱮᱱᱴ ᱠᱟᱱᱟ 2016 ᱨᱮ, ᱚᱱᱟ ᱨᱮᱫᱚ ᱚᱞ ᱠᱟᱱᱟ ᱵᱚᱞᱮ 2016 ᱨᱮᱱᱟᱜ ᱡᱟᱡᱽᱢᱮᱱᱴ ᱨᱮ ᱚᱠᱟ ᱟᱵᱚᱣᱟᱜ ᱥᱟᱱᱛᱟᱞ ᱯᱟᱨᱜᱟᱱᱟ ᱴᱮᱱᱮᱱᱥᱤ ᱮᱠᱴ, ᱚᱠᱟ ᱫᱚ 1 ᱱᱚᱵᱷᱮᱢᱵᱚᱨ 1949 ᱨᱮ ᱵᱮᱱᱟᱣ ᱠᱟᱱ, ᱚᱱᱟ ᱨᱮ ᱚᱞ ᱠᱟᱱᱟ ᱡᱮ ᱟᱵᱚᱣᱟᱜ ᱡᱟᱭᱜᱟ ᱡᱩᱢᱤ ᱫᱚ ᱯᱚᱨᱡᱟᱹᱛ ᱨᱮ ᱵᱟᱝ ᱦᱚᱥᱛᱟᱱᱛᱚᱨᱚᱱᱚᱜᱼᱟ ᱟᱨ ᱵᱟᱝ ᱫᱚ ᱟᱹᱠᱷᱨᱤᱧᱚᱜᱼᱟ᱾ ᱵᱤᱥᱮᱥ ᱯᱚᱨᱤᱥᱛᱷᱤᱛᱤ ᱨᱮ ᱟᱯᱱᱟᱨ ᱥᱚᱢᱟᱡᱽ ᱨᱮᱱ ᱦᱚᱲ ᱜᱮ ᱟᱢ ᱫᱟᱱ ᱯᱚᱛᱚᱨ ᱨᱩᱯ ᱛᱮ 3 ᱠᱟᱴᱷᱟᱢ ᱮᱢᱟ ᱫᱟᱲᱮᱣᱟᱭᱟ, ᱚᱱᱟ ᱦᱚᱸ ᱟᱯᱱᱟᱨ ᱥᱚᱢᱟᱡᱽ ᱨᱮᱱ ᱦᱚᱲ, ᱮᱴᱟᱜ ᱡᱟᱹᱛ ᱨᱮᱫᱚ ᱵᱟᱝ, ᱵᱟᱝ ᱫᱚ ᱦᱚᱥᱛᱟᱱᱛᱚᱨᱚᱱᱚᱜᱼᱟ ᱟᱨ ᱵᱟᱝ ᱫᱚ ᱟᱹᱠᱷᱨᱤᱧᱚᱜᱼᱟ᱾ ᱱᱚᱣᱟ ᱦᱟᱭᱠᱳᱨᱴ ᱟᱜ ᱡᱟᱡᱽᱢᱮᱱᱴ ᱠᱟᱱᱟ 2016 ᱨᱮ᱾ ᱟᱨ ᱚᱱᱟ ᱟᱫᱷᱟᱨ ᱛᱮᱜᱮ ᱱᱩᱭ ᱦᱚᱸ ᱰᱤᱥᱤᱡᱚᱱ ᱮ ᱮᱢ ᱠᱮᱫᱟ ᱟᱨ ᱱᱚᱰᱮ ᱞᱤᱠᱷᱤᱛ ᱟᱞᱮ ᱮᱢᱟᱣᱟᱫ ᱞᱮᱭᱟ ᱡᱮ ᱟᱯᱮᱭᱟᱜ ᱡᱟᱭᱜᱟ ᱫᱚ ᱯᱚᱨᱡᱟᱹᱛ ᱨᱮ ᱵᱟᱝ ᱟᱹᱠᱷᱨᱤᱧᱚᱜᱼᱟ, ᱟᱨ ᱚᱠᱚᱭ ᱟᱹᱠᱷᱨᱤᱧ ᱟᱠᱟᱫ ᱚᱱᱟ ᱦᱚᱸ ᱟᱱᱞᱤᱜᱟᱞ ᱜᱮᱭᱟ᱾ ᱡᱟᱭᱜᱟ ᱦᱟᱛᱟᱣᱤᱡ ᱩᱱᱤ ᱦᱚᱸ ᱢᱟᱱᱮ ᱟᱱᱞᱤᱜᱟᱞ ᱜᱮᱭᱟ, ᱮᱴᱟᱜ ᱯᱚᱨᱡᱟᱹᱛ ᱮ ᱦᱟᱛᱟᱣᱮᱫ ᱠᱟᱱ ᱠᱷᱟᱡ ᱫᱚ, ᱟᱨ ᱚᱠᱚᱭ ᱟᱹᱠᱷᱨᱤᱧᱮᱫ ᱠᱟᱱ ᱩᱱᱤ ᱦᱚᱸ ᱟᱱᱞᱤᱜᱟᱞ ᱜᱮᱭᱟ, ᱮᱴᱟᱜ ᱡᱟᱹᱛ ᱮ ᱟᱹᱠᱷᱨᱤᱧᱮᱫ ᱠᱟᱱ᱾ ᱵᱟᱱᱟᱨ ᱨᱮ ᱩᱱᱠᱤᱱ ᱠᱟᱹᱱᱩᱱᱤ ᱠᱟᱨᱣᱟᱭ ᱦᱩᱭ ᱫᱟᱲᱮᱭᱟᱜᱼᱟ᱾ ᱟᱨ ᱡᱩᱫᱤ ᱚᱱᱟᱨᱮ ᱯᱨᱚᱫᱷᱟᱱ ᱦᱚᱸᱭ ᱥᱟᱭᱤᱱ ᱠᱟᱜ ᱠᱷᱟᱡ, ᱟᱨ ᱱᱚᱣᱟ ᱢᱟᱱᱮ ᱠᱟᱹᱱᱩᱱᱤ ᱢᱟᱢᱞᱟ ᱨᱮ ᱪᱟᱞᱟᱣ ᱮᱱᱟ ᱱᱚᱣᱟ ᱵᱤᱥᱚᱭ, ᱛᱚ ᱚᱱᱟ ᱫᱚ ᱢᱟᱱᱮ ᱠᱟᱹᱱᱩᱱᱤ ᱫᱨᱤᱥᱴᱤ ᱛᱮᱫᱚ ᱱᱚᱣᱟ ᱫᱚ ᱟᱱᱞᱤᱜᱟᱞ ᱜᱮᱭᱟ᱾ ᱪᱮᱫᱟᱜ ᱟᱵᱚᱣᱟᱜ ᱡᱟᱭᱜᱟ ᱫᱚ ᱵᱟᱝ ᱠᱤᱨᱤᱧ ᱟᱹᱠᱷᱨᱤᱧᱚᱜᱼᱟ, ᱚᱱᱟᱜᱮ ᱢᱮᱱ ᱠᱮᱫᱟ᱾ ᱟᱹᱰᱤ ᱢᱚᱡᱽ, ᱟᱹᱰᱤ ᱥᱟᱨᱦᱟᱣ ᱞᱟᱹᱭ ᱠᱮᱫ ᱛᱟᱵᱚᱱᱟ᱾ ᱚᱠᱟ ᱫᱚ ᱯᱚᱨᱡᱟᱛ ᱠᱚ ᱞᱟᱦᱟᱨᱮ ᱟᱹᱠᱷᱨᱤᱧ ᱠᱟᱫᱟ ᱞᱟᱦᱟ ᱨᱮᱦᱚᱸ, ᱟᱨ ᱱᱤᱛᱚᱜ ᱠᱚ ᱟᱹᱠᱷᱨᱤᱧ ᱫᱟ᱾ ᱟᱫᱚ ᱱᱩᱠᱩᱣᱟᱜ ᱠᱟᱦᱱᱟ ᱠᱟᱱᱟ ᱞᱟᱦᱟᱨᱮ ᱟᱹᱠᱷᱨᱤᱧ ᱠᱟᱱ ᱥᱮ ᱱᱤᱛᱚᱜ ᱠᱚ ᱟᱹᱠᱷᱨᱤᱧᱮᱫ, ᱞᱟᱦᱟ ᱨᱮᱫᱚ ᱵᱟᱞᱮ ᱵᱩᱡᱷᱟᱹᱣ ᱟᱠᱟᱫ ᱛᱟᱦᱮᱱᱟ, ᱱᱤᱛᱚᱜ ᱞᱮ ᱵᱩᱡᱷᱟᱹᱣ ᱧᱟᱢ ᱮᱫᱟ᱾ ᱟᱫᱚ ᱮᱭᱥᱟ ᱢᱚᱛᱞᱚᱵ ᱫᱚ ᱵᱟᱝ ᱠᱟᱱᱟ ᱡᱮ ᱞᱟᱦᱟᱨᱮ ᱵᱟᱞᱮ ᱵᱩᱡᱷᱟᱹᱣ ᱟᱠᱟᱫ ᱛᱟᱦᱮᱱ ᱛᱮ ᱵᱚᱞᱮ ᱱᱤᱛᱚᱜ ᱞᱮ ᱵᱩᱡᱷᱟᱹᱣ ᱧᱟᱢ ᱠᱮᱫᱟ, ᱵᱟᱞᱮ ᱨᱚᱲᱟ᱾ ᱱᱤᱛᱚᱜ ᱞᱮ ᱵᱩᱡᱷᱟᱹᱣ ᱧᱟᱢ ᱠᱮᱫᱟ, ᱚᱱᱟᱛᱮ ᱞᱮ ᱨᱚᱲ ᱮᱫᱟ ᱱᱤᱛᱚᱜ ᱫᱚ᱾ ᱟᱨ ᱱᱤᱛᱚᱜ ᱟᱞᱮ ᱟᱛᱳ ᱨᱮᱫᱚ ᱯᱚᱨᱡᱟᱛ ᱫᱚ ᱵᱚᱞᱮ ᱵᱟᱞᱮ ᱟᱹᱠᱷᱨᱤᱧ ᱦᱚᱪᱚ ᱠᱚᱣᱟ, ᱚᱱᱠᱟ ᱱᱩᱠᱩᱣᱟᱜ ᱱᱤᱨᱱᱚᱭ ᱠᱚ ᱦᱟᱛᱟᱣ ᱠᱟᱫᱟ ᱟᱹᱰᱤ ᱢᱟᱨᱟᱝ᱾ ᱟᱨ ᱱᱚᱰᱮ ᱵᱚᱱ ᱦᱮᱡ ᱟᱠᱟᱱᱟ ᱚᱠᱟ ᱫᱚ ᱛᱟᱞᱡᱷᱟᱨᱤ ᱯᱨᱚᱠᱷᱚᱸᱰ ᱛᱷᱟᱱᱟ ᱨᱮ, ᱟᱨ ᱟᱹᱰᱤ ᱥᱟᱺᱜᱤᱧ ᱥᱟᱺᱜᱤᱧ ᱠᱷᱚᱱ ᱥᱚᱝᱜᱚᱴᱷᱚᱱ ᱠᱚᱲᱟ ᱠᱚ ᱦᱮᱡ ᱡᱟᱣᱨᱟ ᱟᱠᱟᱱᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ᱾ ᱚᱠᱟ ᱛᱷᱟᱱᱟ ᱨᱮᱠᱚ ᱜᱟᱞᱢᱟᱨᱟᱣ ᱠᱮᱫᱟ, ᱚᱸᱰᱮ ᱦᱚᱸ ᱜᱟᱞᱢᱟᱨᱟᱣ ᱦᱩᱭᱱᱟ᱾ ᱟᱫᱚ ᱛᱷᱚᱲᱟ ᱜᱟᱱ ᱱᱚᱣᱟ ᱟᱢ ᱞᱟᱹᱭ ᱛᱟᱵᱚᱱ ᱢᱮ, ᱩᱯᱨᱩᱢ ᱟᱢᱟᱜ, ᱪᱮᱫ ᱞᱟᱹᱜᱤᱫ ᱮᱢ ᱦᱮᱡ ᱟᱠᱟᱱᱟ? ᱡᱚᱦᱟᱨ, ᱤᱧ ᱫᱚ ᱡᱚᱜᱚᱱ ᱦᱮᱢᱵᱨᱚᱢ ᱧᱩᱛᱩᱢ ᱠᱟᱱ ᱛᱤᱧᱟᱹ, ᱟᱹᱛᱩ ᱜᱟᱹᱫᱤᱭᱟᱹᱢᱟᱨᱤ ᱟᱹᱛᱩ ᱨᱮᱱ ᱠᱟᱹᱱᱟᱹᱧ᱾ ᱟᱨ ᱱᱚᱰᱮ ᱛᱷᱟᱱᱟ ᱨᱮ ᱡᱟᱭᱜᱟ ᱡᱚᱢᱤ ᱵᱤᱥᱚᱭ ᱨᱮ ᱦᱮᱡ ᱟᱠᱟᱱᱟ, ᱟᱨ ᱜᱟᱹᱫᱤᱭᱟᱹᱢᱟᱨᱤ ᱡᱟᱭᱜᱟ ᱪᱮᱫ ᱛᱷᱟᱱᱟ ᱯᱮ ᱦᱮᱡ ᱟᱠᱟᱱᱟ? ᱛᱟᱞᱡᱷᱟᱨᱤ ᱛᱷᱟᱱᱟ᱾ ᱟᱨ ᱱᱚᱰᱮ ᱱᱚᱜᱼᱚᱭ ᱵᱤᱪᱟᱹᱨ ᱵᱟᱹᱭᱥᱤ ᱦᱩᱭᱮᱱ ᱛᱟᱞᱮᱭᱟ᱾ ᱵᱟᱲᱟ ᱵᱚ ᱢᱮᱱ ᱠᱮᱫᱟ ᱡᱮ ᱫᱤᱜᱷᱟᱹ ᱢᱟᱹᱡᱷᱤ ᱦᱟᱲᱟᱢ, ᱢᱟᱹᱡᱷᱤ ᱵᱩᱰᱷᱤ ᱠᱚ, ᱢᱟᱹᱡᱷᱤ ᱵᱩᱰᱷᱤ ᱢᱮᱱᱟᱜ ᱠᱚᱣᱟ, ᱩᱱᱤᱭᱟᱜ ᱤᱭᱟᱹ ᱟᱫᱚ ᱟᱠᱚ ᱡᱟᱦᱟᱸ ᱱᱤᱛᱚᱜ ᱵᱟᱠᱚ ᱟᱹᱠᱷᱨᱤᱧᱟ᱾ ᱟᱨ ᱚᱱᱟ ᱜᱮ ᱱᱤᱛᱚᱜ ᱜᱟᱞᱢᱟᱨᱟᱜ ᱠᱟᱱᱟ᱾ ᱟᱯᱮ ᱟᱛᱳ ᱨᱮᱱ ᱦᱚᱲ ᱪᱮᱫ ᱯᱮ ᱱᱤᱨᱱᱚᱭ ᱠᱮᱫᱟ? ᱱᱤᱨᱱᱚᱭ ᱠᱮᱫᱟᱞᱮ ᱱᱤᱛᱚᱜ ᱫᱚ ᱵᱩᱡᱷᱟᱹᱣ, ᱩᱱᱠᱩ ᱦᱚᱸ ᱵᱟᱠᱚ ᱟᱹᱠᱷᱨᱤᱧᱟ ᱟᱨ ᱮᱴᱟᱜ ᱚᱠᱚᱭ ᱛᱟᱠᱚ ᱵᱟᱠᱚ ᱟᱹᱠᱷᱨᱤᱧᱟ, ᱚᱠᱚᱭ ᱠᱚ ᱦᱟᱛᱟᱣ ᱠᱟᱫᱟ? ᱡᱟᱭᱜᱟ ᱚᱠᱚᱭ ᱟᱹᱠᱷᱨᱤᱧᱟ, ᱩᱱᱠᱩ ᱮᱴᱟᱜ ᱡᱟᱹᱛ ᱨᱮ ᱵᱟᱠᱚ ᱟᱹᱠᱷᱨᱤᱧᱟ᱾ ᱟᱨ ᱠᱚ ᱟᱹᱠᱷᱨᱤᱧ ᱠᱷᱟᱡ ᱦᱚᱸ ᱢᱟᱹᱡᱷᱤ ᱵᱩᱲᱦᱤ ᱞᱟᱦᱟ ᱥᱟᱞᱦᱟ ᱠᱚ ᱠᱩᱞᱤᱭᱟ, ᱱᱚᱝᱠᱟ ᱱᱚᱝᱠᱟ ᱵᱤᱪᱟᱹᱨ᱾ ᱢᱟᱱᱮ ᱢᱟᱹᱡᱷᱤ ᱵᱩᱲᱦᱤ ᱠᱚ ᱞᱟᱹᱭᱟ, ᱜᱨᱟᱢ ᱥᱚᱵᱷᱟ ᱦᱩᱭᱩᱜᱼᱟ, ᱜᱨᱟᱢ ᱥᱚᱵᱷᱟ ᱟᱨ ᱦᱩᱭᱩᱜᱼᱟ, ᱟᱛᱳ ᱨᱮ 16 ᱟᱱᱟ ᱨᱤᱭᱟᱹᱛ ᱢᱮᱱᱟᱜ ᱯᱮᱭᱟ᱾ ᱱᱚᱣᱟ ᱥᱮ ᱦᱟᱱᱟ ᱫᱩᱠ ᱠᱟᱹᱱᱟᱹᱧ, ᱪᱤᱠᱟᱹᱣ ᱠᱟᱹᱱᱟᱹᱧ, ᱪᱮᱫ ᱦᱚᱸ ᱵᱟᱹᱱᱩᱜ ᱛᱤᱧᱟᱹ, ᱪᱮᱫ ᱞᱮᱠᱟ ᱜᱚᱲᱚᱧ ᱧᱟᱢᱟ ᱵᱟᱹᱧ ᱧᱟᱢᱟ, ᱪᱮᱫ ᱞᱮᱠᱟ ᱵᱚᱱ ᱠᱟᱹᱢᱤᱭᱟ ᱥᱚᱢᱟᱡᱽ ᱨᱮ, ᱚᱱᱟ ᱟᱫᱷᱟᱨ ᱛᱮ ᱡᱟᱦᱟᱱᱟᱜ ᱦᱩᱭᱩᱜᱼᱟ᱾ ᱟᱹᱰᱤ ᱥᱟᱨᱦᱟᱣ᱾ ᱚᱱᱟᱧ ᱢᱮᱱᱮᱫ ᱫᱤᱱ ᱨᱚᱲ ᱠᱟᱛᱮ᱾ ᱱᱟᱭᱠᱮ ᱵᱟ᱾